ᱵᱚᱸᱜᱟ ᱛᱟᱞᱟᱭᱮᱱᱟᱭ BSA ᱯᱩᱨᱱᱚ ᱪᱚᱱᱫᱨᱚ ᱴᱩᱰᱩ᱾ ᱵᱟᱲᱟᱭ ᱧᱟᱢ ᱟᱠᱟᱱᱟ, ᱟᱹᱰᱤ ᱟᱭᱢᱟ ᱫᱤᱱ ᱠᱷᱚᱱ ᱜᱮ ᱩᱱᱤ ᱫᱚ ᱦᱚᱲᱢᱚ ᱵᱮᱥ ᱵᱟᱝ ᱛᱟᱦᱮᱸ ᱠᱟᱱ ᱛᱟᱭᱟ ᱟᱨ ᱚᱱᱟ ᱠᱷᱟᱹᱛᱤᱨ ᱛᱮ ᱚᱯᱷᱤᱥ ᱨᱮᱜᱮᱭ ᱰᱤᱭᱩᱴᱤᱭᱮᱫ ᱠᱟᱱ ᱛᱟᱦᱮᱱᱟ᱾ ᱢᱮᱱᱠᱷᱟᱱ ᱪᱚᱴ ᱪᱟᱸᱫᱳᱣᱟᱜ ᱱᱤᱨᱢᱟᱭᱟ ᱥᱤᱨᱡᱚᱱ ᱨᱮ ᱟᱡ ᱨᱮᱱ ᱦᱩᱰᱤᱧ ᱢᱟᱹᱭ ᱵᱟᱹᱵᱩ ᱛᱟᱠᱚ ᱵᱟᱹᱜᱤ ᱠᱟᱛᱮ ᱞᱟᱦᱟᱭᱮᱱᱟᱭ ᱦᱟᱱᱟᱯᱩᱨᱤ ᱛᱮ᱾ BSF ᱨᱮ ᱠᱟᱹᱢᱤ ᱠᱟᱱ ᱛᱟᱦᱮᱸᱫ ᱳᱭᱮᱥᱴ ᱵᱮᱝᱜᱚᱞ ᱵᱟᱸᱠᱩᱲᱟ ᱡᱮᱞᱟ ᱨᱟᱡᱟᱜᱚᱲᱟ ᱨᱮᱱ ᱯᱩᱨᱱᱚ ᱪᱚᱱᱫᱨᱚ ᱴᱩᱰᱩ ᱰᱤᱭᱩᱴᱤ ᱛᱩᱞᱩᱡ ᱮ ᱡᱤᱭᱟᱹᱛ ᱮᱱᱟ᱾ ᱵᱟᱰᱟᱭ ᱧᱟᱢ ᱟᱠᱟᱱᱟ, ᱩᱱᱤᱭᱟᱜ ᱯᱳᱥᱴᱤᱝ ᱫᱚ ᱛᱟᱦᱮᱸ ᱠᱟᱱ ᱛᱟᱭᱟ ᱜᱩᱡᱽᱨᱟᱴ ᱨᱮ᱾ ᱟᱨ ᱵᱟᱰᱟᱭ ᱧᱟᱢ ᱟᱠᱟᱱᱟ, ᱦᱚᱲᱢᱚ ᱵᱮᱥ ᱵᱟᱝ ᱛᱟᱦᱮᱸ ᱠᱷᱟᱹᱛᱤᱨ ᱩᱱᱤ ᱫᱚ ᱜᱩᱡᱽᱨᱟᱴ ᱨᱮᱱᱟᱜ ᱜᱟᱱᱫᱷᱤᱫᱷᱟᱢ BSF office ᱨᱮᱭ ᱠᱟᱹᱢᱤ ᱛᱟᱦᱮᱸᱫ᱾ ᱢᱮᱱᱠᱷᱟᱱ ᱰᱤᱭᱩᱴᱤ ᱚᱠᱛᱮ ᱵᱮᱥ ᱵᱟᱭ ᱵᱩᱡᱮᱫ ᱛᱟᱦᱮᱸᱫ, ᱚᱱᱟ ᱠᱷᱟᱹᱛᱤᱨ ᱛᱮ ᱦᱚᱥᱯᱤᱴᱟᱞ ᱛᱮᱠᱚ ᱤᱫᱤ ᱞᱮᱫᱮᱭᱟ ᱟᱨ ᱚᱸᱰᱮ ᱜᱮ ᱵᱚᱸᱜᱟ ᱛᱟᱞᱟᱭᱮᱱᱟᱭ᱾ ᱨᱚᱯᱚᱲ ᱛᱤᱨᱮ ᱦᱩᱭ ᱠᱟᱱᱟ? 12ᱴᱟ᱾ 12ᱴᱟ? ᱢᱟᱱᱫᱷᱮᱨ 12ᱴᱟ ᱥᱚᱢᱚᱭ᱾ ᱦᱮᱸ, ᱫᱤᱱᱟᱹᱢᱟᱱ 12ᱴᱟ᱾ ᱟᱪᱪᱷᱟ, ᱱᱤᱭᱟᱹ ᱰᱤᱭᱩᱴᱤ ᱚᱵᱚᱥᱛᱷᱟ ᱨᱮ ᱛᱟᱦᱮᱸ ᱠᱟᱱᱟ? ᱦᱮᱸ ᱥᱟᱨ, ᱰᱤᱭᱩᱴᱤ ᱚᱵᱚᱥᱛᱷᱟ ᱨᱮ᱾ ᱟᱨ ᱠᱷᱚᱵᱚᱨ ᱛᱤᱨᱮ ᱦᱮᱡ ᱠᱟᱱᱟ ᱟᱯᱮ ᱴᱷᱮᱱ? ᱟᱞᱮ ᱴᱷᱮᱱ ᱢᱚᱴᱟᱢᱩᱴᱤ 1:30ᱴᱟ, ᱱᱚᱰᱮ ᱠᱷᱚᱱ ᱡᱚᱠᱷᱚᱱ ᱤᱭᱟᱹ ᱠᱚ ᱤᱫᱤ ᱠᱟᱫᱮᱭᱟ, ᱦᱚᱥᱯᱤᱴᱟᱞ ᱠᱚ ᱤᱫᱤ ᱠᱟᱫᱮᱭᱟ, ᱦᱮᱸ᱾ ᱚᱱᱟ ᱯᱚᱨᱮ, ᱢᱟᱱᱮ, ᱮᱢᱟᱨᱡᱮᱱᱥᱤ ᱠᱷᱚᱱ ᱠᱚ ᱛᱩᱫ ᱟᱠᱟᱫᱮᱭᱟ᱾ ᱚᱸᱰᱮ ᱮᱢᱟᱨᱡᱮᱱᱥᱤ ᱯᱳᱭᱞᱳ ᱠᱚ ᱵᱷᱚᱨᱛᱤ ᱠᱟᱫᱮᱭᱟ᱾ ᱮᱢᱟᱨᱡᱮᱱᱥᱤ ᱠᱷᱚᱱ ᱛᱩᱫ ᱠᱟᱛᱮ ICU ᱨᱮᱠᱚ ᱵᱷᱚᱨᱛᱤ ᱠᱟᱫᱮᱭᱟ᱾ ᱩᱱ ᱡᱚᱠᱷᱚᱱ ᱠᱚ ᱯᱷᱳᱱ ᱠᱟᱜ ᱞᱤᱧᱟ᱾ ᱟᱪᱪᱷᱟ, ᱟᱭᱟᱜ ᱠᱤ ᱞᱟᱦᱟᱛᱮ ᱡᱟᱦᱟᱱᱟᱜ ᱥᱚᱢᱚᱥᱥᱟ ᱠᱤ ᱛᱟᱦᱮᱸ ᱠᱟᱱ ᱛᱟᱭᱟ? ᱥᱚᱢᱚᱥᱥᱟ ᱵᱚᱞᱛᱮ ᱚᱱᱟ ᱦᱟᱨᱴ ᱯᱨᱚᱵᱞᱮᱢ ᱜᱮᱛᱟᱭ, ᱛᱚ ᱚᱱᱟ ᱪᱤᱠᱤᱛᱥᱟ ᱪᱟᱞᱟᱜ ᱠᱟᱱ ᱛᱟᱦᱮᱸᱫ᱾ ᱴᱷᱤᱠ ᱜᱮᱭᱟ, ᱛᱟᱦᱞᱮ ᱞᱟᱦᱟ ᱛᱮᱫᱚ ᱚᱸᱰᱮ ᱟᱠᱚ ᱤᱭᱟᱹ ᱨᱮᱱᱟᱜ ᱜᱮ ᱨᱟᱱᱮ ᱡᱚᱢᱮᱫ ᱛᱟᱦᱮᱸᱫ᱾ ᱛᱟᱨᱯᱚᱨᱮ ᱱᱤᱭᱟᱹ ᱫᱷᱟᱣ ᱫᱚ ᱵᱷᱮᱞᱳᱨ ᱞᱤᱧ ᱤᱫᱤ ᱞᱮᱫᱮᱭᱟ᱾ ᱛᱚ ᱵᱷᱮᱞᱳᱨ ᱨᱮ ᱞᱟᱹᱭ ᱞᱮᱫᱟ ᱠᱚ ᱡᱮ ᱟᱵᱟᱨ 3 ᱢᱟᱥ, 4 ᱢᱟᱥ ᱯᱚᱨᱮ ᱟᱵᱟᱨ ᱪᱟᱞᱟᱜ᱾ ᱦᱮᱸ᱾ ᱤᱱᱟᱹ ᱤᱭᱟᱹ ᱠᱟᱛᱮ ᱜᱮ ᱟᱫᱚ ᱛᱟᱨᱯᱚᱨᱮ ᱦᱮᱸ᱾ ᱚᱱᱟ ᱨᱟᱱ ᱠᱚᱫᱚ ᱡᱚᱢ ᱤᱫᱤᱭᱮᱫ ᱛᱟᱦᱮᱸᱫ? ᱦᱮᱸ, ᱨᱟᱱ ᱫᱚ ᱡᱚᱢ ᱤᱫᱤᱭᱮᱫ ᱛᱟᱦᱮᱸᱫ᱾ ᱱᱚᱣᱟ ᱨᱟᱱ ᱡᱚᱢ ᱠᱟᱛᱮ ᱫᱚ ᱞᱟᱹᱭᱮᱫ ᱛᱟᱦᱮᱸᱫ ᱡᱮ ᱵᱷᱟᱜᱮ ᱜᱤᱧ ᱵᱩᱡᱽ ᱮᱫᱟ ᱟᱵᱟᱨ᱾ ᱠᱤᱱᱛᱩ ᱛᱟᱨ ᱢᱚᱫᱽᱫᱷᱮ ᱪᱤᱠᱟᱹ ᱞᱮᱠᱟᱨᱮ ᱚᱱᱠᱟ ᱦᱩᱭᱱᱟ ᱵᱟᱹᱞᱤᱧ ᱵᱟᱲᱟᱭᱟ᱾ ᱦᱮᱸ, ᱜᱤᱫᱽᱨᱟᱹ ᱛᱟᱦᱮᱸ ᱠᱟᱱᱟ? ᱯᱮᱭᱟ, ᱵᱟᱨᱭᱟ ᱢᱟᱹᱭ᱾ ᱢᱩᱪᱟᱹᱫ ᱵᱤᱫᱟᱹᱞ ᱨᱮ ᱩᱱᱤᱭᱟᱜ ᱩᱢᱮᱨ ᱦᱩᱭ ᱞᱮᱱ ᱛᱟᱭᱟ 42 ᱥᱮᱨᱢᱟ᱾ ᱱᱚᱣᱟ ᱜᱷᱚᱴᱚᱱ ᱫᱚ ᱜᱷᱚᱴᱟᱣ ᱟᱠᱟᱱᱟ ᱛᱤᱠᱤᱱ 12 ᱴᱟᱲᱟᱝ ᱚᱠᱛᱮ᱾ ᱟᱨ ᱵᱟᱰᱟᱭ ᱧᱟᱢ ᱟᱠᱟᱱᱟ, ᱯᱩᱨᱱᱚ ᱪᱚᱱᱫᱨᱚ ᱨᱮᱱ ᱵᱟᱨᱭᱟ ᱠᱩᱲᱤ ᱜᱤᱫᱽᱨᱟᱹ ᱟᱨ ᱢᱤᱫᱴᱟᱝ ᱠᱚᱲᱟ ᱜᱤᱫᱽᱨᱟᱹ ᱢᱮᱱᱟᱜ ᱠᱚ ᱛᱟᱭᱟ᱾ ᱟᱡᱨᱮᱱ ᱢᱟᱨᱟᱝ ᱢᱟᱹᱭᱟᱜ ᱧᱩᱛᱩᱢ ᱫᱚ ᱚᱨᱪᱚᱱᱟ ᱴᱩᱰᱩ ᱟᱨ ᱦᱩᱰᱤᱧ ᱠᱩᱲᱤᱭᱟᱜ ᱧᱩᱛᱩᱢ ᱫᱚ ᱚᱱᱩ ᱴᱩᱰᱩ᱾ ᱠᱚᱲᱟ ᱜᱤᱫᱟᱹᱨᱟᱜ ᱧᱩᱛᱩᱢ ᱫᱚ ᱥᱩᱨᱡᱚ ᱴᱩᱰᱩ᱾ ᱢᱮᱱᱠᱷᱟᱱ ᱡᱚᱛᱚ ᱠᱷᱚᱱ ᱦᱟᱦᱟᱲᱟᱜ ᱠᱟᱛᱷᱟ, ᱯᱩᱨᱱᱚ ᱪᱚᱱᱫᱨᱚ ᱟᱡ ᱟᱭᱳ ᱵᱟᱵᱟ ᱱᱤᱛ ᱦᱚᱸ ᱢᱮᱱᱟᱜ ᱟᱠᱟᱫ ᱠᱤᱱ ᱜᱮᱭᱟ᱾ ᱢᱮᱱᱠᱷᱟᱱ ᱪᱚᱴ ᱪᱟᱸᱫᱚ ᱱᱟᱥᱮ ᱦᱚᱸ ᱵᱟᱭ ᱫᱟᱭᱟ ᱞᱮᱱᱛᱮ ᱛᱟᱜᱟᱲ ᱱᱟᱪᱟᱲᱮ ᱚᱨ ᱤᱫᱤ ᱠᱮᱫᱮᱭᱟ ᱦᱟᱱᱟ ᱯᱩᱨᱤ ᱛᱮ᱾ ᱟᱡ ᱟᱭᱳᱣᱟᱜ ᱧᱩᱛᱩᱢ ᱫᱚ ᱨᱟᱱᱤ ᱴᱩᱰᱩ, ᱟᱯᱟᱛ ᱧᱩᱛᱩᱢ ᱫᱚ ᱵᱚᱜᱽᱞᱟ ᱴᱩᱰᱩ᱾ ᱱᱚᱣᱟ ᱠᱷᱚᱵᱚᱨ ᱟᱛᱳ ᱦᱚᱲ ᱠᱚ ᱵᱟᱰᱟᱭ ᱧᱟᱢ ᱠᱮᱫᱟ ᱵᱮᱲᱟ ᱟᱹᱪᱩᱨ ᱜᱚᱫᱚᱜ 2 ᱵᱟᱡᱟᱜ ᱚᱠᱛᱮ᱾ ᱟᱨ ᱠᱷᱚᱵᱚᱨ ᱧᱟᱢ ᱠᱟᱛᱮ ᱜᱮ ᱫᱩᱠ ᱨᱮᱱᱟᱜ ᱦᱮᱸᱫᱮ ᱨᱤᱢᱤᱞ ᱛᱮ ᱫᱟᱞᱚᱵ ᱮᱱᱟ ᱜᱚᱴᱟ ᱟᱛᱳ᱾ ᱥᱤᱢᱞᱟᱯᱟᱞ ᱵᱞᱚᱠ ᱨᱮᱱᱟᱜ ᱯᱟᱨᱥᱳᱞᱟ ᱜᱨᱟᱢ ᱯᱚᱧᱪᱟᱭᱮᱛ ᱠᱟᱱᱟ, ᱵᱟᱸᱠᱩᱲᱟ ᱡᱮᱞᱟ ᱨᱮᱱᱟᱜ᱾ ᱟᱨ ᱱᱩᱭ ᱵᱟᱹᱵᱩ ᱫᱚ ᱦᱩᱭᱩᱜ ᱠᱟᱱᱟᱭ ᱢᱤᱫᱴᱤᱡ ᱥᱮᱱᱴᱨᱟᱞ ᱜᱚᱵᱷᱢᱮᱱᱴ ᱨᱮᱱ ᱥᱴᱟᱯ, BSF ᱨᱮ ᱠᱟᱹᱢᱤ ᱠᱟᱱ ᱛᱟᱦᱮᱱᱟᱭ᱾ ᱟᱨ ᱯᱳᱭᱞᱳ ᱯᱳᱥᱴᱤᱝ ᱫᱚ ᱡᱚᱢᱢᱩ ᱠᱟᱥᱢᱤᱨ, ᱛᱨᱤᱯᱩᱨᱟ, ᱥᱨᱤᱞᱚᱝᱠᱟ, ᱱᱚᱝᱠᱟ ᱟᱭᱢᱟ ᱟᱭᱢᱟ ᱡᱟᱭᱜᱟ ᱠᱚᱜᱮ ᱠᱟᱹᱢᱤ ᱠᱟᱫᱟᱭ᱾ ᱤᱫᱟᱱᱤᱝ ᱵᱮᱥ ᱠᱚᱭᱮᱠ ᱢᱟᱥ ᱞᱟᱦᱟ ᱜᱮ ᱯᱨᱚᱢᱳᱥᱚᱱ ᱠᱟᱛᱮ ᱜᱩᱡᱽᱨᱟᱴ ᱨᱮ ᱦᱮᱡ ᱞᱮᱱᱟᱭ᱾ ᱟᱡᱨᱮᱱ ᱯᱮᱭᱟ ᱛᱟᱭ ᱜᱤᱫᱽᱨᱟᱹ, ᱵᱟᱨᱭᱟ ᱛᱟᱭ ᱢᱟᱹᱭ᱾ ᱢᱟᱨᱟᱝ ᱢᱟᱹᱭ ᱫᱚ ᱵᱟᱸᱠᱩᱲᱟ, ᱱᱚᱣᱟ ᱥᱟᱨᱚᱫᱟᱢᱚᱱᱤ ᱠᱚᱞᱮᱡᱽ ᱨᱮ ᱥᱮᱠᱮᱱᱰ ᱤᱭᱟᱨ ᱨᱮ ᱯᱟᱲᱦᱟᱜ ᱠᱟᱱᱟᱭ᱾ ᱟᱨ ᱦᱩᱰᱤᱧ ᱢᱟᱹᱭ ᱫᱚ ᱠᱷᱟᱛᱲᱟ ᱠᱚᱝᱥᱟᱵᱚᱛᱤ ᱜᱟᱨᱞᱥ ᱨᱮ 11 ᱨᱮ ᱯᱟᱲᱦᱟᱜ ᱟᱭ᱾ ᱟᱨ ᱵᱟᱹᱵᱩ ᱛᱟᱭ ᱫᱚ ᱠᱟᱹᱴᱤᱡ ᱜᱮᱭᱟᱭ, ᱩᱱᱤ ᱫᱚ ᱠᱞᱟᱥ 8 ᱨᱮ ᱯᱟᱲᱦᱟᱜ ᱟᱭ ᱠᱷᱟᱛᱲᱟ ᱥᱤᱥᱩ ᱱᱤᱠᱮᱛᱚᱱ ᱨᱮ᱾ ᱟᱡ ᱛᱟᱞᱟ ᱫᱚ ᱦᱚᱸ ᱵᱟᱹᱱᱩᱭᱟ, ᱩᱱᱤ ᱦᱚᱸ ᱚᱱᱠᱟ ᱜᱮ ᱵᱟᱭᱨᱮ ᱢᱚᱦᱟᱨᱟᱥᱴᱨᱚ ᱠᱟᱹᱢᱤ ᱪᱟᱞᱟᱣ ᱠᱟᱛᱮ ᱜᱮ ᱚᱱᱛᱮ ᱨᱮᱜᱮ ᱜᱚᱡ ᱞᱮᱱᱟᱭ᱾ ᱩᱱᱤ ᱦᱚᱸ ᱱᱚᱝᱠᱟ ᱠᱚᱯᱤ ᱵᱚᱱᱫᱤ ᱠᱟᱛᱮ ᱠᱚ ᱟᱹᱜᱩ ᱞᱮᱫᱮᱭᱟ᱾ ᱟᱨ ᱱᱤᱛᱚᱜ ᱫᱚ ᱢᱮᱱᱟᱭᱟ ᱵᱚᱭᱦᱟ ᱠᱚ ᱢᱚᱫᱽᱫᱷᱮ ᱟᱡ ᱢᱟᱨᱟᱝ ᱫᱟᱫᱟ ᱛᱮᱫ ᱢᱮᱱᱟᱭᱟ᱾ ᱟᱨ ᱡᱚᱛᱚ ᱠᱷᱚᱱᱟᱜ ᱫᱩᱠ ᱨᱮᱱᱟᱜ ᱠᱟᱛᱷᱟ, ᱟᱡ ᱟᱭᱳ, ᱡᱟᱱᱟᱢ ᱟᱭᱳ ᱡᱟᱦᱟᱸ ᱛᱚᱣᱟ ᱫᱟᱨᱮ ᱛᱟᱭ, ᱩᱱᱤ ᱵᱚᱭᱚᱥᱠᱚ ᱢᱮᱱᱟᱭ ᱜᱮᱭᱟ, ᱱᱤᱛᱚᱜ ᱦᱚᱸ ᱡᱮᱣᱮᱫ ᱢᱮᱱᱟᱭ ᱜᱮᱭᱟ᱾ ᱜᱩᱡᱽᱨᱟᱴ ᱠᱷᱚᱱ ᱢᱟᱹᱱ ᱥᱟᱛᱟᱞᱟᱜ ᱯᱩᱨᱱᱚ ᱪᱚᱱᱫᱨᱚ ᱴᱩᱰᱩᱣᱟᱜ ᱢᱟᱹᱲᱤ ᱠᱚ ᱟᱹᱜᱩ ᱠᱮᱫ ᱛᱟᱭᱟ ᱟᱹᱛᱩ ᱫᱤᱥᱚᱢ ᱛᱮ᱾ ᱚᱱᱟ ᱛᱟᱭᱚᱢ ᱢᱩᱪᱟᱹᱫ ᱠᱟᱹᱢᱤ ᱦᱚᱨᱟ ᱡᱟᱹᱛᱤᱭᱟᱹᱨᱤ ᱢᱟᱹᱱ ᱥᱟᱞᱟᱜ ᱜᱮ ᱦᱩᱭ ᱥᱟᱹᱛ ᱮᱱᱟ᱾ ᱯᱩᱨᱱᱚ ᱪᱚᱱᱫᱨᱚ ᱜᱚᱢᱠᱮᱭᱟᱜ ᱜᱩᱨ ᱵᱮᱲᱟ ᱨᱮ ᱟᱨ ᱩᱱᱤᱭᱟᱜ ᱜᱷᱟᱨᱚᱸᱡᱽ ᱨᱮ ᱥᱮᱴᱮᱨ ᱟᱠᱟᱱ ᱢᱩᱦᱤᱢ ᱚᱠᱛᱚ ᱨᱮ ᱫᱩᱠ ᱦᱟᱹᱴᱤᱧ ᱞᱟᱹᱜᱤᱫ ᱥᱮᱴᱮᱨ ᱠᱚ ᱛᱟᱦᱮᱸ ᱠᱟᱱᱟ ᱥᱩᱨ ᱥᱩᱯᱩᱨ ᱨᱮᱱ ᱯᱩᱲᱥᱤ ᱟᱨ ᱟᱹᱛᱩ ᱦᱚᱲ ᱠᱚ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ᱾